ᱟᱞᱮᱭᱟᱜ TRMS Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱠᱚ ᱛᱟᱞᱟᱨᱮ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨ ᱟᱠᱟᱱᱟ᱾ ᱛᱮᱦᱮᱧᱟᱜ ᱟᱞᱳᱪᱚᱱᱟ ᱵᱤᱥᱚᱭ ᱫᱚ ᱦᱩᱭᱩᱜ ᱠᱟᱱᱟ PM internship scheme. ᱱᱚᱣᱟ ᱫᱚ ᱠᱮᱱᱫᱨᱚ ᱥᱚᱨᱠᱟᱨᱟᱜ ᱢᱤᱫᱴᱮᱱ ᱚᱵᱷᱤᱱᱚᱵᱚ ᱩᱫᱽᱫᱳᱜᱽ, ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱞᱟᱹᱜᱤᱫ ᱢᱤᱫᱴᱮᱱ ᱠᱟᱹᱢᱤ ᱨᱮᱱᱟᱜ ᱫᱟᱣ ᱮᱢᱟ ᱠᱚ ᱠᱟᱱᱟᱭ, ᱡᱟᱦᱟᱸ ᱫᱟᱨᱟᱭ ᱛᱮ ᱢᱟᱱᱛᱷᱞᱤ 5000 ᱴᱟᱠᱟ ᱥᱮᱞᱟᱨᱤ ᱠᱚ ᱧᱟᱢ ᱫᱟᱲᱮᱭᱟᱜᱼᱟ, ᱥᱟᱶᱛᱮ ᱢᱤᱫ ᱵᱚᱪᱷᱚᱨ ᱨᱮᱱᱟᱜ ᱠᱟᱹᱢᱤ᱾ ᱱᱚᱣᱟ ᱫᱚ ᱢᱤᱫᱴᱮᱱ ᱨᱟᱹᱥᱠᱟᱹ ᱠᱷᱚᱵᱚᱨ ᱠᱟᱱᱟ᱾ ᱱᱚᱣᱟ ᱨᱮᱱᱟᱜ ᱯᱩᱨᱟᱹ ᱰᱤᱴᱮᱞᱥ ᱤᱧ ᱫᱮᱠᱷᱟᱣ ᱟᱯᱮ ᱠᱟᱱᱟ᱾ ᱱᱚᱣᱟ ᱨᱮᱱᱟᱜ ᱡᱟᱦᱟᱸ ᱠᱨᱟᱭᱴᱮᱨᱤᱭᱟ ᱦᱮᱱᱟᱜᱼᱟ ᱟᱵᱮᱫᱚᱱ ᱨᱮᱱᱟᱜ, ᱚᱱᱟ ᱱᱚᱣᱟ ᱵᱷᱤᱰᱤᱭᱳ ᱛᱟᱞᱟᱛᱮᱧ ᱟᱞᱳᱪᱚᱱᱟ ᱟᱯᱮ ᱠᱟᱱᱟ᱾ ᱥᱟᱶᱛᱮ ᱚᱠᱚᱭ ᱠᱚ ᱟᱵᱮᱫᱚᱱ ᱫᱟᱲᱮᱭᱟᱜᱼᱟ, ᱛᱤᱱᱟᱹᱜ ᱡᱳᱜᱽᱜᱚᱛᱟ ᱫᱚᱨᱠᱟᱨᱚᱜ ᱠᱟᱱᱟ, ᱥᱟᱱᱟᱢ ᱜᱮ ᱱᱚᱣᱟ ᱵᱷᱤᱰᱤᱭᱳ ᱛᱟᱞᱟᱛᱮᱧ ᱞᱟᱹᱭ ᱟᱯᱮᱭᱟ᱾ ᱢᱟ ᱮᱱᱠᱷᱟᱱ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱵᱷᱟᱜᱮ ᱴᱷᱤᱠ ᱧᱮᱞ ᱛᱟᱵᱚᱱ ᱯᱮ, ᱛᱟᱦᱚᱞᱮ ᱠᱷᱟᱱ ᱜᱮ ᱵᱩᱡᱽ ᱫᱟᱲᱮᱭᱟᱜᱼᱟ ᱯᱮ᱾ ᱱᱚᱣᱟ ᱡᱟᱦᱟᱸ ᱥᱠᱤᱢ, ᱱᱚᱣᱟ ᱥᱠᱤᱢ ᱫᱚ ᱯᱩᱨᱟᱹᱯᱩᱨᱤ ᱚᱱᱞᱟᱭᱤᱱ ᱯᱨᱚᱥᱮᱥ ᱛᱮ ᱦᱩᱭᱩᱜᱼᱟ᱾ ᱚᱱᱞᱟᱭᱤᱱ ᱨᱮ ᱪᱮᱫ ᱞᱮᱠᱟ ᱠᱟᱛᱮ ᱯᱮ ᱨᱮᱡᱤᱥᱴᱨᱮᱥᱚᱱᱟ, ᱚᱱᱟ ᱦᱚᱸᱧ ᱫᱮᱠᱷᱟᱣ ᱟᱯᱮᱭᱟ ᱱᱚᱣᱟ ᱵᱷᱤᱰᱤᱭᱳ ᱛᱟᱞᱟᱛᱮ᱾ ᱢᱟ ᱮᱱᱠᱷᱟᱱ ᱧᱮᱞ ᱯᱮ᱾ ᱢᱟᱲᱟᱝ ᱛᱤᱧ ᱞᱟᱹᱭ ᱠᱮᱫ ᱞᱮᱠᱟ, ᱱᱚᱣᱟ ᱥᱠᱤᱢ ᱨᱮᱱᱟᱜ ᱧᱩᱛᱩᱢ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ ᱤᱱᱴᱟᱨᱱᱥᱤᱯ ᱯᱨᱚᱠᱚᱞᱯᱚ 2024-25 ᱞᱟᱹᱜᱤᱫ᱾ ᱚᱠᱚᱭ ᱠᱚ ᱟᱵᱮᱫᱚᱱ ᱫᱟᱲᱮᱭᱟᱜᱼᱟ, ᱛᱤᱱᱟᱹᱜ ᱴᱟᱠᱟ ᱠᱚ ᱧᱟᱢᱟ, ᱥᱟᱶᱛᱮ ᱪᱮᱫ ᱞᱮᱠᱟ ᱠᱟᱛᱮ ᱯᱮ ᱟᱵᱮᱫᱚᱱᱟ, ᱚᱱᱟᱧ ᱫᱮᱠᱷᱟᱣ ᱟᱯᱮ ᱠᱟᱱᱟ᱾ ᱱᱚᱣᱟ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱪᱟᱞᱟᱣᱮᱱ 3 ᱚᱠᱴᱳᱵᱚᱨ ᱨᱮ ᱱᱚᱣᱟ ᱥᱠᱤᱢᱮ ᱞᱚᱧᱪ ᱠᱟᱫᱟᱭ᱾ ᱱᱚᱣᱟ ᱥᱠᱤᱢ ᱫᱟᱨᱟᱭ ᱛᱮ ᱵᱷᱟᱨᱚᱛ ᱡᱟᱠᱟᱛ ᱨᱮᱱ ᱡᱟᱦᱟᱸ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, 1,25,000 ᱯᱨᱟᱨᱛᱷᱤ ᱤᱱᱴᱟᱨᱱᱥᱤᱯ ᱠᱚᱨᱟᱣ ᱨᱮᱱᱟᱜ ᱥᱩᱡᱳᱜᱽ ᱠᱚ ᱧᱟᱢᱟ᱾ ᱱᱚᱣᱟ ᱢᱤᱫᱴᱮᱱ ᱵᱷᱟᱜᱮ ᱥᱟᱸᱫᱮᱥ ᱟᱵᱚ ᱴᱷᱮᱱ᱾ ᱤᱱᱟᱹ ᱛᱟᱭᱱᱚᱢ ᱟᱵᱮᱫᱚᱱ ᱨᱮᱱᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱫᱚ ᱦᱩᱭᱩᱜ ᱠᱟᱱᱟ ᱢᱟᱫᱽᱫᱷᱚᱢᱤᱠ ᱯᱟᱥ ᱠᱷᱚᱱ ᱫᱟᱫᱚᱥ, ᱢᱟᱱᱮ HS ᱯᱟᱥ, ᱡᱮ ᱠᱳᱱᱳ ᱯᱟᱹᱴᱷᱩᱣᱟᱹ ᱜᱤᱫᱽᱨᱟᱹ ᱠᱚ ᱟᱵᱮᱫᱚᱱ ᱫᱟᱲᱮᱭᱟᱜᱼᱟ᱾ ᱥᱟᱶᱛᱮ ᱡᱟᱦᱟᱸᱭ ᱠᱚ ITI ᱢᱮᱱᱟᱜ ᱛᱟᱠᱚᱣᱟ ᱥᱮ ᱯᱚᱞᱤᱴᱮᱠᱱᱤᱠ ᱰᱤᱯᱞᱳᱢᱟ ᱠᱚᱨᱟᱣ ᱢᱮᱱᱟᱜ ᱛᱟᱠᱚᱣᱟ, BA, BCom, ᱮᱢᱟᱱ ᱮᱢᱟᱱ ᱰᱤᱜᱽᱨᱤ ᱛᱟᱦᱮᱸ ᱠᱟᱛᱮ ᱦᱚᱸ ᱱᱚᱣᱟ ᱠᱚ ᱟᱵᱮᱫᱚᱱ ᱫᱟᱲᱮᱭᱟᱜᱼᱟ᱾ ᱱᱚᱣᱟ ᱟᱵᱮᱫᱚᱱ ᱨᱮᱱᱟᱜ ᱡᱟᱦᱟᱸ ᱩᱢᱮᱨ ᱦᱮᱱᱟᱜᱼᱟ, ᱚᱱᱟ ᱫᱚ ᱦᱩᱭᱩᱜ ᱠᱟᱱᱟ 21 ᱠᱷᱚᱱ 24 ᱵᱚᱪᱷᱚᱨ ᱢᱩᱫᱽᱨᱮ ᱛᱟᱦᱮᱱ ᱫᱚᱨᱠᱟᱨᱚᱜ ᱠᱟᱱᱟ᱾ ᱛᱟᱦᱚᱞᱮ ᱠᱷᱟᱱ ᱜᱮ ᱱᱚᱣᱟ ᱤᱱᱴᱟᱨᱱᱥᱤᱯ ᱞᱟᱹᱜᱤᱫ ᱠᱚ ᱟᱵᱮᱫᱚᱱ ᱫᱟᱲᱮᱭᱟᱜᱼᱟ᱾ ᱱᱚᱣᱟ ᱤᱱᱴᱟᱨᱱᱥᱤᱯ ᱨᱮᱱᱟᱜ ᱟᱵᱮᱫᱚᱱ ᱯᱨᱚᱠᱨᱤᱭᱟ ᱫᱚ ᱚᱞᱨᱮᱰᱤ ᱥᱩᱨᱩ ᱟᱠᱟᱱᱟ ᱥᱮ ᱪᱟᱞᱟᱜ ᱠᱟᱱᱟ᱾ 12 ᱚᱠᱴᱳᱵᱚᱨ ᱠᱷᱚᱱ ᱚᱱᱞᱟᱭᱤᱱ ᱛᱮ ᱨᱮᱡᱤᱥᱴᱨᱮᱥᱚᱱ ᱮᱛᱚᱦᱚᱵ ᱟᱠᱟᱱᱟ᱾ 25 ᱚᱠᱴᱳᱵᱚᱨ ᱯᱚᱨᱡᱚᱱᱛᱚ ᱟᱵᱮᱫᱚᱱ ᱠᱚᱨᱟᱣ ᱜᱟᱱᱚᱜᱼᱟ᱾ ᱢᱟ ᱮᱱᱠᱷᱟᱱ ᱡᱟᱦᱟᱸᱭ ᱠᱚ ᱟᱹᱣᱨᱤ ᱯᱮ ᱠᱚᱨᱟᱣᱟ, ᱱᱚᱣᱟ 25 ᱚᱠᱴᱳᱵᱚᱨ ᱢᱚᱫᱽᱫᱷᱮ ᱨᱮ ᱟᱵᱮᱫᱚᱱ ᱠᱚᱨᱟᱣ ᱯᱮ᱾ ᱱᱚᱣᱟ ᱢᱤᱫᱴᱟᱝ ᱥᱠᱨᱤᱱ ᱨᱤᱧ ᱫᱮᱠᱷᱟᱣ ᱟᱯᱮ ᱠᱟᱱᱟ, PM internship scheme ᱡᱟᱦᱟᱸ ᱣᱮᱵᱥᱟᱭᱤᱴ ᱚᱯᱷᱤᱥᱤᱭᱟᱞ, ᱱᱚᱣᱟ ᱚᱯᱷᱤᱥᱤᱭᱟᱞ ᱣᱮᱵᱥᱟᱭᱤᱴ ᱨᱮ ᱵᱷᱤᱡᱤᱴ ᱯᱮ᱾ ᱱᱚᱣᱟ ᱫᱚ ᱦᱩᱭᱩᱜ ᱠᱟᱱᱟ ᱚᱯᱷᱤᱥᱤᱭᱟᱞ ᱣᱮᱵᱥᱟᱭᱤᱴ, ᱱᱚᱣᱟ ᱨᱮ ᱪᱟᱞᱟᱜ ᱦᱩᱭᱩᱜ ᱛᱟᱯᱮᱭᱟ᱾ ᱟᱨ ᱱᱚᱣᱟ ᱨᱮᱱᱟᱜ ᱠᱟᱣᱩᱱᱥᱤᱞᱤᱝ ᱫᱚ 2 ᱰᱤᱥᱮᱢᱵᱚᱨ ᱠᱷᱚᱱ ᱮᱛᱚᱦᱚᱵᱚᱜᱼᱟ᱾ ᱱᱚᱣᱟ ᱥᱟᱱᱟᱢ ᱛᱚᱛᱛᱷᱚ ᱱᱚᱣᱟ ᱣᱮᱵᱥᱟᱭᱤᱴ ᱨᱮᱯᱮ ᱧᱮᱞ ᱧᱟᱢ ᱫᱟᱲᱮᱭᱟᱜᱼᱟ᱾ ᱟᱨ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱱᱚᱣᱟ ᱚᱯᱷᱤᱥᱤᱭᱟᱞ ᱞᱤᱝᱠ ᱮᱢ ᱛᱟᱦᱮᱱᱟ, ᱚᱸᱰᱮ ᱠᱷᱚᱱ ᱦᱚᱸ ᱥᱚᱨᱟᱥᱚᱨᱤ ᱯᱮ ᱟᱵᱮᱫᱚᱱ ᱫᱟᱲᱮᱭᱟᱜᱼᱟ᱾ ᱟᱵᱮᱫᱚᱱ ᱨᱮᱱᱟᱜ ᱯᱨᱚᱠᱨᱤᱭᱟᱧ ᱫᱮᱠᱷᱟᱣ ᱟᱯᱮ ᱠᱟᱱᱟ᱾ ᱯᱨᱚᱛᱷᱚᱢ ᱨᱮᱯᱮ ᱪᱟᱞᱟᱜᱼᱟ, ᱱᱚᱝᱠᱟ ᱢᱤᱫᱴᱮᱱ ᱤᱱᱴᱟᱨᱯᱷᱮᱥ ᱯᱮ ᱧᱟᱢᱟ, ᱫᱮᱠᱷᱟᱣ ᱟᱯᱮ ᱠᱟᱹᱱᱟᱹᱧ᱾ ᱱᱚᱣᱟ ᱢᱤᱫᱴᱮᱱ PDF ᱤᱧ ᱫᱮᱠᱷᱟᱣ ᱮᱫᱟ, PDF ᱫᱟᱨᱟᱭ ᱛᱮ᱾ ᱯᱨᱚᱛᱷᱚᱢ ᱨᱮᱯᱮ ᱪᱟᱞᱟᱜᱼᱟ, ᱱᱚᱰᱮ ᱤᱭᱳᱨ ᱨᱮᱡᱤᱥᱴᱨᱮᱥᱚᱱ, ᱱᱚᱣᱟ ᱡᱟᱭᱜᱟ ᱨᱮᱯᱮ ᱪᱟᱞᱟᱜᱼᱟ᱾ ᱤᱱᱟᱹ ᱛᱟᱭᱱᱚᱢ ᱱᱚᱰᱮ ᱞᱮᱝᱜᱩᱭᱮᱡᱽ ᱯᱮ ᱥᱤᱞᱮᱠᱴ ᱫᱟᱲᱮᱭᱟᱜᱼᱟ ᱱᱚᱰᱮ᱾ ᱤᱱᱟᱹ ᱛᱟᱭᱱᱚᱢ ᱱᱚᱣᱟ ᱡᱟᱦᱟᱸᱧ ᱞᱟᱹᱭ ᱠᱮᱫᱟ, ᱨᱮᱡᱤᱥᱴᱨᱮᱥᱚᱱ ᱨᱮᱯᱮ ᱪᱟᱞᱟᱜᱼᱟ᱾ ᱤᱱᱟᱹ ᱛᱟᱭᱱᱚᱢ ᱱᱚᱰᱮ ᱯᱷᱳᱱ ᱱᱟᱢᱵᱟᱨ ᱯᱮ ᱮᱢᱟ᱾ ᱯᱷᱳᱱ ᱱᱟᱢᱵᱟᱨ ᱮᱢ ᱞᱮᱱᱠᱷᱟᱱ ᱜᱮ ᱤᱱᱟᱹ ᱛᱟᱭᱱᱚᱢ ᱚᱱᱟ ᱡᱟᱦᱟᱸ ᱪᱷᱳᱴᱳ ᱵᱚᱠᱥ ᱢᱮᱱᱟᱜᱼᱟ, ᱚᱱᱟᱨᱮ ᱨᱟᱭᱤᱴ ᱦᱩᱭᱩᱜᱼᱟ᱾ ᱤᱱᱟᱹ ᱛᱟᱭᱱᱚᱢ ᱥᱟᱵᱢᱤᱴ ᱦᱩᱭᱩᱜᱼᱟ᱾ ᱥᱟᱵᱢᱤᱴ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ, ᱢᱟᱭ ᱯᱨᱚᱯᱷᱟᱭᱤᱞ᱾ ᱱᱚᱰᱮ ᱠᱷᱚᱱ ᱟᱯᱮ ᱯᱨᱚᱯᱷᱟᱭᱤᱞ ᱯᱮ ᱵᱮᱱᱟᱣ ᱫᱟᱲᱮᱭᱟᱜᱼᱟ᱾ ᱥᱴᱮᱯ ᱵᱟᱭ ᱥᱴᱮᱯ ᱱᱚᱰᱮ ᱠᱚᱨᱟᱣ ᱫᱟᱲᱮᱭᱟᱜᱼᱟ ᱯᱮ᱾ ᱯᱨᱚᱛᱷᱚᱢ ᱨᱮ ᱠᱚᱨᱟᱣ ᱦᱩᱭᱩᱜᱼᱟ eKYC, Aadhaar number verification ᱠᱚᱨᱟᱣ ᱦᱩᱭᱩᱜᱼᱟ, ᱰᱤᱡᱤ ᱞᱚᱠᱟᱨ ᱨᱮ ᱚᱸᱰᱮ ᱥᱮᱵᱷ ᱦᱩᱭᱩᱜᱼᱟ᱾ ᱤᱱᱟᱹ ᱛᱟᱭᱱᱚᱢ ᱯᱟᱨᱥᱚᱱᱟᱞ ᱰᱤᱴᱮᱞᱥ ᱮᱢ ᱦᱩᱭᱩᱜᱼᱟ, ᱤᱱᱟᱹ ᱛᱟᱭᱱᱚᱢ ᱠᱚᱱᱴᱟᱠᱴ ᱰᱤᱴᱮᱞᱥ, ᱤᱱᱟᱹ ᱛᱟᱭᱱᱚᱢ ᱮᱰᱩᱠᱮᱥᱚᱱᱟᱞ ᱰᱤᱴᱮᱞᱥ, ᱤᱱᱟᱹ ᱛᱟᱭᱱᱚᱢ ᱥᱠᱤᱞ᱾ ᱱᱚᱣᱟ ᱡᱟᱦᱟᱸ ᱛᱚᱛᱛᱷᱚ ᱠᱚ ᱠᱷᱚᱡᱚᱜ ᱠᱟᱱᱟ, ᱚᱱᱟ ᱛᱚᱛᱛᱷᱚ ᱱᱚᱰᱮ ᱯᱮᱨᱮᱡ ᱦᱩᱭᱩᱜᱼᱟ᱾ ᱱᱚᱣᱟ ᱯᱷᱨᱚᱢ ᱯᱮᱨᱮᱡ ᱫᱚ ᱟᱹᱰᱤ ᱤᱡᱤ ᱜᱮᱭᱟ, ᱠᱤᱝᱵᱟ ᱱᱚᱣᱟ ᱥᱟᱭᱵᱟᱨ ᱠᱮᱯᱷ ᱨᱮᱯᱮ ᱪᱟᱞᱟᱜᱼᱟ, ᱚᱱᱞᱟᱭᱤᱱ ᱥᱮᱱᱴᱟᱨ ᱨᱮ, ᱚᱸᱰᱮ ᱠᱷᱚᱱ ᱦᱚᱸ ᱱᱚᱣᱟ ᱯᱷᱨᱚᱢ ᱯᱮ ᱯᱮᱨᱮᱡ ᱫᱟᱲᱮᱭᱟᱜᱼᱟ᱾ ᱠᱷᱩᱵ ᱠᱮᱭᱟᱨᱯᱷᱩᱞᱤ ᱵᱷᱟᱵᱛᱮ ᱱᱚᱣᱟ ᱯᱷᱨᱚᱢ ᱯᱮ ᱯᱮᱨᱮᱡ ᱛᱟᱵᱚᱱᱟ᱾ ᱯᱮᱨᱮᱡ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱣᱟ ᱢᱤᱫᱴᱮᱱ ᱰᱮᱢᱳᱧ ᱫᱮᱠᱷᱟᱣ ᱟᱯᱮ ᱠᱟᱱᱟ᱾ ᱴᱷᱤᱠᱟᱹᱱᱟ, ᱱᱚᱝᱠᱟ ᱠᱟᱛᱮ ᱟᱯᱮ ᱯᱷᱨᱚᱢ ᱯᱮ ᱯᱮᱨᱮᱡ ᱫᱟᱲᱮᱭᱟᱜᱼᱟ᱾ ᱯᱮᱨᱮᱡ ᱦᱩᱭ ᱛᱟᱭᱱᱚᱢ ᱚᱸᱰᱮ ᱥᱟᱵᱢᱤᱴ, ᱢᱩᱪᱟᱹᱫ ᱤᱧ ᱫᱮᱠᱷᱟᱣ ᱟᱯᱮ ᱠᱟᱱᱟ᱾ ᱟᱹᱰᱤ ᱢᱟᱨᱟᱝ ᱞᱚᱝ ᱯᱨᱚᱥᱮᱥ ᱵᱷᱤᱰᱤᱭᱳ ᱦᱩᱭᱩᱜᱼᱟ, ᱥᱚᱨᱴᱠᱟᱴ ᱛᱤᱧ ᱫᱮᱠᱷᱟᱣ ᱟᱯᱮ ᱠᱟᱱᱟ᱾ ᱱᱚᱝᱠᱟ ᱠᱟᱛᱮ ᱱᱚᱣᱟ PM internship ᱨᱮᱱᱟᱜ ᱯᱷᱨᱚᱢ ᱯᱮᱨᱮᱡ ᱛᱟᱵᱚᱱ ᱯᱮ᱾ ᱱᱚᱣᱟ ᱦᱩᱭᱩᱜ ᱠᱟᱱᱟ ᱯᱷᱟᱭᱱᱮᱞ᱾ ᱱᱚᱝᱠᱟ ᱥᱟᱵᱢᱤᱴ, ᱯᱷᱨᱚᱢ ᱯᱮᱨᱮᱡ ᱦᱩᱭ ᱞᱮᱱᱠᱷᱟᱱ ᱯᱷᱟᱭᱱᱮᱞ ᱱᱚᱝᱠᱟ ᱢᱤᱫᱴᱮᱱ ᱯᱮᱡᱽ ᱳᱯᱮᱱᱚᱜᱼᱟ᱾ ᱚᱸᱰᱮ ᱟᱯᱮ ᱵᱟᱭᱳᱰᱟᱴᱟ ᱯᱮ ᱧᱟᱢ ᱛᱟᱯᱮᱭᱟ᱾ ᱤᱱᱟᱹ ᱛᱟᱭᱱᱚᱢ ᱥᱟᱵᱢᱤᱴ ᱞᱮᱱᱠᱷᱟᱱ ᱜᱮ ᱯᱷᱨᱚᱢ ᱯᱮᱨᱮᱡ ᱫᱚ ᱠᱚᱢᱯᱞᱤᱴᱚᱜᱼᱟ᱾ ᱢᱟ ᱮᱱᱠᱷᱟᱱ ᱞᱚᱜᱚᱱ ᱢᱟᱪᱷᱟ ᱱᱚᱝᱠᱟ ᱵᱷᱟᱵᱛᱮ ᱯᱮᱨᱮᱡ ᱛᱟᱵᱚᱱ ᱯᱮ᱾ ᱟᱨᱦᱚᱸ ᱱᱚᱝᱠᱟᱱᱟᱜ ᱱᱟᱣᱟ ᱱᱟᱣᱟ ᱞᱮᱴᱮᱥᱴ ᱠᱷᱚᱵᱚᱨ ᱧᱟᱢ ᱞᱟᱹᱜᱤᱫ ᱟᱞᱮᱭᱟᱜ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱯᱮ᱾ ᱱᱚᱝᱠᱟ ᱜᱮ ᱟᱵᱟᱨ ᱱᱟᱣᱟ ᱵᱷᱤᱰᱤᱭᱳ ᱛᱤᱧ ᱥᱮᱴᱮᱨᱚᱜᱼᱟ ᱟᱯᱮ ᱛᱟᱞᱟᱨᱮ᱾ ᱢᱟ ᱮᱱᱠᱷᱟᱱ ᱡᱚᱦᱟᱨ᱾